ᱟᱞᱮ ᱯᱨᱚᱥᱟᱥᱚᱱᱤᱠ ᱟᱨ ᱱᱚᱣᱟ ᱡᱟᱦᱟᱸ ᱵᱤᱱ ᱢᱮᱱ ᱠᱮᱜᱼᱟ, ᱚᱢᱤᱱ ᱠᱚ ᱮᱢᱟᱱ ᱠᱚᱴᱷᱮᱱ, ᱡᱚᱛᱚ ᱠᱚ ᱴᱷᱮᱱ ᱜᱮ ᱟᱨᱫᱟᱥ ᱞᱮᱱᱟ, ᱚᱠᱚᱭᱟᱜ ᱦᱚᱸ ᱜᱚᱲᱚ ᱥᱚᱯᱚᱦᱚᱫ ᱵᱟᱭ ᱧᱟᱢ ᱤᱫᱤ ᱠᱟᱛᱮ ᱟᱨ ᱟᱹᱰᱤ ᱯᱚᱨᱤᱥᱛᱷᱤᱛᱤ ᱨᱮ ᱟᱞᱮ ᱢᱮᱱᱟᱜ ᱞᱮᱭᱟ᱾ ᱡᱟᱦᱟᱸ ᱠᱚ ᱮᱴᱟᱠ ᱠᱮᱜᱼᱟ 28 ᱛᱟᱹᱨᱤᱠᱷ ᱧᱤᱫᱟᱹ, ᱫᱷᱤᱨᱤ ᱠᱚ ᱪᱟᱯᱟᱫ ᱠᱮᱜᱼᱟ, ᱤᱴᱟᱹ ᱠᱚ ᱪᱟᱯᱟᱫ ᱠᱮᱜᱼᱟ᱾ ᱟᱨ ᱤᱱᱟᱹ ᱦᱤᱞᱳᱜ ᱢᱟ ᱟᱹᱞᱤᱧ ᱵᱟᱹᱞᱤᱧ ᱛᱟᱦᱮᱸ ᱠᱟᱱᱟ, ᱵᱟᱵᱟ ᱛᱤᱠᱤᱱ ᱟᱨ ᱦᱳᱭ, ᱦᱚᱧᱦᱟᱨ ᱵᱟᱵᱟ ᱛᱤᱠᱤᱱ ᱟᱨ ᱤᱨᱤᱞ ᱠᱚᱲᱟ ᱠᱤᱱ ᱛᱟᱦᱮᱸ ᱠᱟᱱᱟ᱾ ᱩᱱᱠᱤᱱ ᱪᱩᱢᱩᱞ ᱪᱩᱢᱩᱞ ᱛᱮ ᱚᱱᱟ ᱵᱷᱤᱛᱨᱤ ᱨᱮᱠᱤᱱ ᱛᱟᱦᱮᱸ ᱠᱟᱱᱟ᱾ ᱟᱨ ᱟᱹᱰᱤ ᱡᱟᱦᱟᱸ ᱞᱮᱠᱟᱱ ᱠᱟᱛᱷᱟ ᱠᱚᱠᱚ ᱢᱮᱱ ᱟᱠᱟᱫᱼᱟ, ᱜᱚᱡ ᱢᱮᱱᱟᱞᱮ, ᱠᱤᱰᱱᱟᱯ ᱠᱟᱛᱮ ᱞᱮ ᱤᱫᱤ ᱵᱮᱱᱟ, ᱟᱨ ᱫᱩ ᱥᱮᱱᱚᱜ ᱯᱮ ᱯᱩᱞᱤᱥ ᱴᱷᱮᱱ, ᱯᱩᱞᱤᱥ ᱪᱮᱫ ᱦᱚᱸ ᱵᱟᱭ ᱪᱤᱠᱟᱹᱭᱟ᱾ ᱚᱱᱠᱟ ᱤᱫᱤ ᱠᱟᱛᱮ ᱟᱞᱮ ᱱᱤᱛᱚᱜ ᱥᱟᱦᱟᱡᱽᱡᱚ ᱥᱚᱦᱚᱡᱳᱜᱽ ᱜᱚᱯᱚᱲᱚ ᱵᱟᱞᱮ ᱧᱟᱢᱮᱫ ᱛᱮ ᱟᱹᱞᱤᱧ ᱱᱤᱛᱚᱜ ᱞᱤᱧ ᱱᱮᱦᱚᱨᱚᱜ ᱠᱟᱱᱟ ᱟᱵᱚ ᱜᱟᱶᱛᱟ ᱠᱚᱴᱷᱮᱱ, ᱟᱵᱚ ᱟᱹᱫᱤᱵᱟᱹᱥᱤ ᱥᱚᱢᱟᱡᱽ ᱪᱮᱛᱟᱱ ᱨᱮ ᱱᱚᱝᱠᱟ ᱱᱤᱛᱚᱜ ᱦᱚᱸ ᱪᱟᱜ ᱱᱚᱝᱠᱟ ᱟᱵᱚ ᱪᱮᱛᱟᱱ ᱨᱮ ᱚᱛᱛᱟᱪᱟᱨ ᱦᱩᱭᱩᱜ ᱠᱟᱱᱟ, ᱚᱱᱟ ᱤᱫᱤ ᱠᱟᱛᱮ ᱜᱮ ᱟᱵᱚ ᱪᱮᱫ ᱞᱮᱠᱟ ᱵᱚᱱ ᱡᱩᱢᱤᱫᱚᱜᱼᱟ᱾ ᱟᱨ ᱚᱱᱟ ᱛᱮᱦᱮᱧ ᱟᱹᱞᱤᱧ ᱪᱮᱛᱟᱱ ᱨᱮ ᱦᱩᱭᱩᱜ ᱠᱟᱱᱟ, ᱟᱨᱦᱚᱸ ᱫᱚᱥᱨᱟ ᱫᱤᱱ ᱟᱨᱦᱚᱸ ᱮᱴᱟᱜ ᱪᱮᱛᱟᱱ ᱨᱮ ᱦᱩᱭᱩᱜᱼᱟ᱾ ᱮᱱᱠᱷᱟᱱ ᱢᱟ ᱟᱵᱚ ᱢᱟ ᱩᱱᱫᱤᱱ ᱞᱮᱠᱟᱜᱮ ᱟᱹᱫᱤᱵᱟᱹᱥᱤ ᱱᱚᱝᱠᱟ ᱜᱮ ᱱᱟᱦᱟᱪᱟᱨ ᱠᱟᱛᱮ ᱠᱚ ᱢᱮᱱᱟᱜ ᱵᱚᱱᱟ᱾ ᱦᱟᱢᱞᱟ ᱦᱩᱭ ᱟᱠᱟᱱᱟ, ᱫᱷᱤᱨᱤ ᱜᱤᱰᱤ ᱟᱠᱟᱫ ᱠᱚᱣᱟ, ᱩᱱᱠᱤᱱ ᱚᱲᱟᱜ ᱵᱷᱤᱛᱨᱤ ᱨᱮᱠᱤᱱ ᱛᱟᱦᱮᱸ ᱠᱟᱱᱟ᱾ ᱟᱨ ᱩᱱᱠᱤᱱ ᱚᱰᱚᱠ ᱦᱚᱸ ᱵᱟᱹᱠᱤᱱ ᱚᱰᱚᱠ ᱫᱟᱲᱮᱭᱟᱫᱟ᱾ ᱟᱨ ᱡᱮᱛᱮ ᱵᱮᱲᱮ ᱟᱞᱮ ᱦᱟᱱᱛᱮ ᱠᱷᱚᱱ ᱞᱮ ᱦᱮᱡ ᱮᱱᱟ, ᱠᱚᱲᱟ ᱠᱚ ᱠᱤᱪᱷᱤ ᱦᱟᱸᱰᱮ ᱯᱩᱞᱤᱥ ᱴᱷᱮᱱ ᱥᱟᱦᱟᱡᱽᱡᱚ ᱞᱟᱹᱜᱤᱫ ᱛᱮ, ᱩᱱᱠᱩ ᱦᱚᱸ ᱵᱟᱠᱚ ᱦᱮᱛᱟᱦᱟᱫᱼᱟ᱾ ᱩᱱᱠᱤᱱ ᱠᱚ ᱢᱮᱱᱟ, ᱡᱟᱦᱟᱸᱭ FIR ᱵᱟᱞᱮ ᱨᱤᱥᱤᱵᱷᱟ, ᱡᱟᱦᱟᱸᱭ ᱮᱴᱟᱠᱚᱜ ᱠᱟᱱᱟ, ᱵᱟᱝᱠᱷᱟᱱ ᱩᱱᱤ ᱢᱟ ᱚᱱᱟ ᱛᱟᱞᱟᱨᱮ ᱢᱮᱱᱟᱭᱟ, ᱥᱮᱸᱜᱮᱞ ᱛᱟᱞᱟᱨᱮ ᱢᱮᱱᱟᱭᱟ, ᱟᱨ ᱩᱱᱤ ᱪᱮᱫ ᱞᱮᱠᱟᱨᱮ ᱚᱰᱚᱠᱚᱜᱼᱟ ᱡᱮ ᱩᱱᱤ FIR ᱮ ᱚᱞ ᱫᱟᱲᱮᱭᱟᱜᱼᱟ? ᱠᱤᱱᱛᱩ ᱚᱱᱟ FIR ᱦᱚᱸ ᱱᱤᱛᱚᱜ ᱫᱷᱟᱹᱨᱤᱡ ᱦᱚᱸ ᱵᱟᱠᱚ ᱜᱨᱚᱦᱚᱬ ᱟᱠᱟᱫᱼᱟ᱾ ᱟᱨ ᱵᱟᱠᱚ ᱡᱚᱦᱟᱨ, ᱤᱧ ᱠᱨᱤᱥᱱᱟ ᱢᱟᱱᱰᱤ, ᱟᱯᱮ ᱯᱮ ᱧᱮᱞᱮᱜᱼᱟ ᱵᱟᱞᱮ ᱥᱟᱠᱟᱢ ᱱᱤᱭᱩᱡᱽ᱾ ᱱᱤᱛᱚᱜ ᱦᱚᱸ ᱚᱱᱠᱟ ᱜᱮ ᱟᱵᱚ ᱠᱚ ᱥᱟᱞᱟᱜ ᱱᱤᱛᱚᱜ ᱡᱚᱯᱲᱟᱣ ᱢᱮᱱᱟᱜ ᱠᱤᱱᱟ ᱢᱤᱫ ᱜᱚᱢᱠᱮ ᱛᱤᱠᱤᱱ, ᱟᱵᱚ ᱵᱚᱱ ᱧᱟᱢ ᱟᱠᱟᱫ ᱠᱤᱱᱟ, ᱡᱟᱦᱟᱸ ᱫᱚ ᱨᱟᱭᱨᱚᱝᱯᱩᱨ ᱥᱚᱵ ᱰᱤᱵᱷᱤᱡᱚᱱ ᱵᱷᱤᱛᱤᱨ ᱨᱮ ᱢᱤᱫ ᱡᱟᱭᱜᱟ ᱵᱟᱹᱲᱤ ᱠᱤᱨᱤᱧ ᱠᱟᱛᱮᱫ ᱟᱹᱛᱩ ᱫᱤᱥᱚᱢ ᱠᱤᱱ ᱵᱮᱱᱟᱣ ᱟᱠᱟᱫ ᱛᱟᱦᱮᱱ᱾ ᱟᱨ ᱢᱮᱱᱫᱚ ᱡᱟᱦᱟᱸ ᱡᱟᱭᱜᱟ ᱦᱩᱭᱩᱜᱚᱜ ᱠᱟᱱᱟ, ᱚᱱᱟ ᱫᱚ ᱨᱟᱭᱨᱚᱝᱯᱩᱨ ᱡᱟᱯᱟᱜ ᱨᱮ ᱡᱟᱦᱟᱸ ᱯᱩᱨᱱᱟ ᱜᱷᱟᱴᱤ ᱢᱮᱱᱟᱜ ᱟᱠᱟᱫᱟ, ᱯᱩᱨᱱᱟ ᱜᱷᱟᱴᱤ ᱨᱮ ᱚᱲᱟᱜ ᱫᱩᱣᱟᱹᱨ ᱠᱟᱛᱮᱫ ᱟᱹᱰᱤ ᱫᱤᱱ ᱠᱷᱚᱱ ᱢᱮᱱᱟᱜ ᱠᱚᱣᱟ᱾ ᱟᱨ ᱛᱮᱦᱮᱧ ᱚᱱᱟ ᱡᱟᱭᱜᱟ ᱨᱮ ᱛᱮᱦᱮᱧ ᱠᱮᱥ ᱢᱚᱠᱚᱨᱫᱚᱢᱟ ᱨᱮᱱᱟᱜ ᱪᱤᱛᱟᱹᱨ ᱧᱮᱞᱚᱜᱚᱜ ᱠᱟᱱᱟ, ᱡᱟᱦᱟᱸ ᱥᱤᱫᱟᱹ ᱜᱚᱢᱠᱮ᱾ ᱜᱚᱢᱠᱮ, ᱪᱮᱫ ᱛᱟᱦᱮᱸ ᱠᱟᱱᱟ ᱚᱱᱠᱟᱱᱟᱜ ᱡᱤᱱᱤᱥ ᱡᱮ ᱛᱮᱦᱮᱧ ᱟᱯᱮ ᱪᱮᱛᱟᱱ ᱨᱮ ᱱᱚᱣᱟ ᱡᱚᱜᱤ, ᱢᱟᱱᱮ ᱡᱟᱦᱟᱸ ᱛᱤᱱᱟᱹᱜ ᱜᱮ ᱡᱚᱢᱤ ᱢᱮᱱᱟᱜ ᱟᱠᱟᱫ ᱥᱮ ᱡᱟᱭᱜᱟ ᱢᱮᱱᱟᱜ ᱟᱠᱟᱫᱼᱟ, ᱟᱨ ᱡᱟᱦᱟᱸ ᱨᱮᱯᱮ ᱚᱲᱟᱜ ᱫᱩᱣᱟᱹᱨ ᱟᱠᱟᱫᱼᱟ, ᱱᱚᱣᱟ ᱛᱤᱱᱟᱹᱝ ᱥᱮᱫᱟᱭ ᱠᱷᱚᱱ ᱟᱨ ᱱᱚᱣᱟ ᱪᱮᱫ ᱟᱱᱟᱴ ᱢᱮᱱᱟᱜ ᱛᱮ ᱛᱮᱦᱮᱧ ᱟᱯᱮ ᱱᱚᱰᱮ ᱫᱷᱟᱹᱨᱤᱡ ᱟᱞᱮ ᱯᱮ ᱥᱮᱴᱮᱨ ᱟᱠᱟᱱ ᱛᱟᱦᱮᱸᱫ? ᱱᱚᱣᱟ ᱡᱟᱭᱜᱟ ᱫᱚ ᱠᱤᱨᱤᱧ ᱟᱠᱟᱱᱟ 2012 ᱠᱷᱚᱱ, ᱟᱨ ᱚᱱᱟ ᱡᱟᱭᱜᱟ ᱵᱟᱹᱲᱤ ᱤᱫᱤ ᱠᱟᱛᱮ ᱜᱮ ᱦᱚᱨ ᱰᱟᱦᱟᱨ ᱚᱱᱟ ᱵᱷᱤᱛᱨᱤ ᱯᱟᱦᱴᱟ ᱨᱮ ᱡᱟᱦᱟᱸᱭ ᱢᱮᱱᱟᱭᱟ, ᱩᱱᱤ ᱠᱷᱚᱡᱽ ᱠᱟᱱ ᱤᱫᱤ ᱠᱟᱛᱮ ᱱᱚᱣᱟ ᱜᱚᱱᱰᱚᱜᱳᱞ ᱫᱚ ᱮᱦᱚᱵ ᱟᱠᱟᱱᱟ᱾ ᱟᱨ ᱚᱱᱟ ᱵᱷᱤᱛᱨᱤ ᱠᱷᱚᱱ 14 ᱰᱮᱥᱤᱢᱮᱞ ᱠᱤᱨᱤᱧ ᱟᱠᱟᱱᱟ ᱵᱟᱣᱩᱱᱰᱟᱨᱤ ᱥᱟᱞᱟᱜ, ᱢᱟᱱᱮ ᱯᱟᱹᱪᱨᱤ ᱥᱟᱞᱟᱜ᱾ ᱟᱨ ᱚᱱᱟ ᱯᱟᱹᱪᱨᱤ ᱵᱟᱦᱨᱮ ᱨᱮ ᱦᱚᱨ ᱫᱚ ᱢᱮᱱᱟᱜᱼᱟ, ᱠᱤᱱᱛᱩ ᱩᱱᱠᱩ ᱪᱷᱟᱹᱛᱤᱠ ᱡᱟᱦᱟᱸ ᱠᱚ ᱢᱮᱱᱮᱫᱼᱟ, ᱩᱱᱠᱩ ᱠᱚ ᱠᱚᱵᱽᱡᱟ ᱟᱠᱟᱫᱼᱟ᱾ ᱟᱨ ᱩᱱᱠᱩ ᱜᱮᱠᱚ ᱢᱮᱱᱮᱫᱼᱟ ᱡᱮ ᱯᱟᱹᱪᱨᱤ ᱵᱷᱤᱛᱨᱤ ᱨᱮ ᱢᱮᱱᱟᱜᱼᱟ ᱩᱱᱤᱭᱟᱜ ᱦᱚᱨ ᱫᱚ᱾ ᱟᱨ ᱡᱟᱦᱟᱸ ᱞᱮᱠᱟ ᱠᱩᱬᱵᱤ ᱜᱟᱛᱟᱠ ᱨᱤᱱ ᱦᱚᱲ ᱠᱚ ᱥᱤᱫᱷᱟᱹ ᱛᱮᱦᱮᱧ ᱟᱹᱫᱤᱵᱟᱹᱥᱤ ᱡᱟᱦᱟᱸ ᱢᱮᱱᱟᱜ ᱟᱠᱟᱫ ᱠᱚᱣᱟ, ᱟᱹᱫᱤᱵᱟᱹᱥᱤ ᱪᱮᱛᱟᱱ ᱨᱮ ᱥᱤᱫᱷᱟᱹ ᱟᱴᱟᱠ, ᱢᱮᱱᱫᱚ ᱥᱚᱨᱠᱟᱨ ᱞᱮᱵᱮᱞ ᱨᱮ ᱪᱮ ᱛᱮᱦᱮᱧ ᱜᱚᱵᱷᱢᱮᱱᱴ ᱞᱮᱵᱮᱞ ᱨᱮ ᱡᱟᱦᱟᱸ ᱛᱤᱱᱟᱹᱜ ᱜᱮ ᱢᱮᱱᱟᱜ ᱠᱚᱣᱟ, ᱛᱮᱦᱮᱧ RI ᱛᱚᱦᱥᱤᱞᱫᱟᱨ ᱠᱟᱛᱷᱟ ᱡᱟᱦᱟᱸ ᱛᱤᱱᱟᱹᱜ ᱜᱮ ᱡᱚᱢᱤ ᱢᱟᱢᱞᱟ ᱦᱩᱭᱩᱜᱚᱜᱼᱟ, ᱥᱮ ᱡᱟᱭᱜᱟ ᱡᱟᱹᱱᱤᱡ ᱨᱮᱱᱟᱜ ᱨᱮᱯᱮᱡ ᱨᱟᱯᱟᱪᱟᱜ ᱦᱩᱭᱩᱜᱚᱜᱼᱟ, ᱱᱚᱣᱟ ᱠᱚᱫᱚ ᱛᱚᱦᱥᱤᱞ ᱠᱚᱣᱟᱜ ᱠᱟᱹᱢᱤ ᱠᱟᱱᱟ ᱪᱮ ᱯᱨᱚᱥᱟᱥᱚᱱᱤᱠᱟᱜ ᱠᱟᱹᱢᱤ ᱠᱟᱱᱟ? ᱱᱩᱠᱩ ᱪᱮᱛᱟᱱ ᱨᱮ ᱪᱮᱫ ᱞᱮᱠᱟ ᱟᱯᱮᱭᱟᱜ ᱟᱨᱫᱟᱥ ᱯᱮ ᱮᱢ ᱟᱠᱟᱫ ᱛᱟᱦᱮᱸᱫ, ᱟᱨᱫᱟᱥ ᱪᱮᱛᱟᱱ ᱨᱮ ᱟᱯᱮᱭᱟᱜ ᱠᱟᱹᱢᱤ ᱦᱚᱨᱟ ᱪᱮᱫ ᱞᱮᱠᱟ ᱞᱟᱦᱟ ᱟᱠᱟᱱᱟ, ᱪᱮᱫ ᱠᱚ ᱜᱚᱲᱚ ᱟᱠᱟᱫ ᱯᱮᱭᱟ ᱯᱨᱚᱥᱟᱥᱚᱱᱤᱠ ᱵᱮᱵᱚᱥᱛᱷᱟ? ᱟᱞᱮ ᱯᱨᱚᱥᱟᱥᱚᱱᱤᱠ ᱟᱨ ᱱᱚᱣᱟ ᱡᱟᱦᱟᱸ ᱵᱤᱱ ᱢᱮᱱ ᱠᱮᱜᱼᱟ, ᱟᱢᱤᱱ ᱠᱚ ᱮᱢᱟᱱ ᱠᱚᱴᱷᱮᱱ, ᱡᱚᱛᱚ ᱠᱚ ᱴᱷᱮᱱ ᱜᱮ ᱟᱨᱫᱟᱥ ᱞᱮᱱᱟ᱾ ᱚᱠᱚᱭᱟᱜ ᱦᱚᱸ ᱜᱚᱲᱚ ᱥᱚᱯᱚᱦᱚᱫ ᱵᱟᱭ ᱧᱟᱢ ᱤᱫᱤ ᱠᱟᱛᱮ ᱟᱨ ᱟᱹᱰᱤ ᱯᱚᱨᱤᱥᱛᱷᱤᱛᱤ ᱨᱮ ᱟᱞᱮ ᱢᱮᱱᱟᱜ ᱞᱮᱭᱟ᱾ ᱡᱟᱦᱟᱸ ᱠᱚ ᱮᱴᱟᱠ ᱠᱮᱜᱼᱟ 28 ᱛᱟᱹᱨᱤᱠᱷ ᱧᱤᱫᱟᱹ, ᱫᱷᱤᱨᱤ ᱠᱚ ᱪᱟᱯᱟᱫ ᱠᱮᱜᱼᱟ, ᱤᱴᱟᱹ ᱠᱚ ᱪᱟᱯᱟᱫ ᱠᱮᱜᱼᱟ᱾ ᱟᱨ ᱤᱱᱟᱹ ᱦᱤᱞᱳᱜ ᱢᱟ ᱟᱹᱞᱤᱧ ᱵᱟᱹᱞᱤᱧ ᱛᱟᱦᱮᱸ ᱠᱟᱱᱟ, ᱵᱟᱵᱟ ᱛᱤᱠᱤᱱ ᱟᱨ ᱦᱳᱭ ᱦᱚᱧᱦᱟᱨ ᱵᱟᱵᱟ ᱛᱤᱠᱤᱱ ᱟᱨ ᱤᱨᱤᱞ ᱠᱚᱲᱟ ᱠᱤᱱ ᱛᱟᱦᱮᱸ ᱠᱟᱱᱟ᱾ ᱩᱱᱠᱤᱱ ᱪᱩᱢᱩᱞ ᱪᱩᱢᱩᱞ ᱛᱮ ᱚᱱᱟ ᱵᱷᱤᱛᱨᱤ ᱨᱮᱠᱤᱱ ᱛᱟᱦᱮᱸ ᱠᱟᱱᱟ᱾ ᱟᱨ ᱟᱹᱰᱤ ᱡᱟᱦᱟᱸ ᱞᱮᱠᱟᱱ ᱠᱟᱛᱷᱟ ᱠᱚᱠᱚ ᱢᱮᱱ ᱟᱠᱟᱫᱼᱟ, ᱜᱚᱡ ᱢᱮᱱᱟᱞᱮ, ᱠᱤᱰᱱᱮᱯ ᱠᱟᱛᱮ ᱞᱮ ᱤᱫᱤ ᱵᱮᱱᱟ, ᱟᱨ ᱫᱩ ᱥᱮᱱᱚᱜ ᱯᱮ ᱯᱩᱞᱤᱥ ᱴᱷᱮᱱ, ᱯᱩᱞᱤᱥ ᱪᱮᱫ ᱦᱚᱸ ᱵᱟᱭ ᱪᱤᱠᱟᱹᱭᱟ᱾ ᱚᱱᱠᱟ ᱤᱫᱤ ᱠᱟᱛᱮ ᱟᱞᱮ ᱱᱤᱛᱚᱜ ᱥᱟᱦᱟᱡᱽᱡᱚ ᱥᱚᱦᱚᱡᱳᱜᱽ ᱜᱚᱯᱚᱲᱚ ᱵᱟᱞᱮ ᱧᱟᱢᱮᱫ ᱛᱮ ᱟᱹᱞᱤᱧ ᱱᱤᱛᱚᱜ ᱞᱤᱧ ᱱᱮᱦᱚᱨᱚᱜ ᱠᱟᱱᱟ ᱟᱵᱚ ᱜᱟᱶᱛᱟ ᱠᱚᱴᱷᱮᱱ, ᱟᱵᱚ ᱟᱹᱫᱤᱵᱟᱹᱥᱤ ᱥᱚᱢᱟᱡᱽ ᱪᱮᱛᱟᱱ ᱨᱮ ᱱᱚᱝᱠᱟ ᱱᱤᱛᱚᱜ ᱦᱚᱸ ᱪᱟᱜ ᱱᱚᱝᱠᱟ ᱟᱵᱚ ᱪᱮᱛᱟᱱ ᱨᱮ ᱚᱛᱛᱟᱪᱟᱨ ᱦᱩᱭᱩᱜ ᱠᱟᱱᱟ, ᱚᱱᱟ ᱤᱫᱤ ᱠᱟᱛᱮ ᱜᱮ ᱟᱵᱚ ᱪᱮᱫ ᱞᱮᱠᱟ ᱵᱚᱱ ᱡᱩᱢᱤᱫᱚᱜᱼᱟ᱾ ᱟᱨ ᱚᱱᱟ ᱛᱮᱦᱮᱧ ᱟᱹᱞᱤᱧ ᱪᱮᱛᱟᱱ ᱨᱮ ᱦᱩᱭᱩᱜ ᱠᱟᱱᱟ, ᱟᱨᱦᱚᱸ ᱫᱚᱥᱨᱟ ᱫᱤᱱ ᱟᱨᱦᱚᱸ ᱮᱴᱟᱜ ᱪᱮᱛᱟᱱ ᱨᱮ ᱦᱩᱭᱩᱜᱼᱟ᱾ ᱮᱱᱠᱷᱟᱱ ᱢᱟ ᱟᱵᱚ ᱢᱟ ᱩᱱᱫᱤᱱ ᱞᱮᱠᱟᱜᱮ ᱟᱹᱫᱤᱵᱟᱹᱥᱤ ᱱᱚᱝᱠᱟ ᱜᱮ ᱱᱟᱦᱟᱪᱟᱨ ᱠᱟᱛᱮ ᱠᱚ ᱢᱮᱱᱟᱜ ᱵᱚᱱᱟ᱾ ᱜᱚᱢᱠᱮ, ᱡᱟᱦᱟᱸ ᱞᱮᱠᱟ ᱤᱱᱟᱹ ᱦᱤᱞᱳᱜ ᱟᱴᱟᱠ ᱡᱟᱦᱟᱸ ᱛᱟᱦᱮᱸ ᱠᱟᱱᱟ, ᱟᱨ ᱱᱚᱣᱟ ᱟᱴᱟᱠ ᱨᱮ ᱪᱮᱫ ᱞᱮᱠᱟ ᱵᱟᱵᱟ ᱛᱟᱹᱠᱤᱱ ᱵᱟᱝᱠᱷᱟᱱ ᱡᱟᱦᱟᱸᱭ ᱛᱟᱹᱠᱤᱱ ᱠᱤᱱ ᱛᱟᱦᱮᱸ ᱠᱟᱱᱟ ᱤᱱᱟᱹ ᱦᱤᱞᱳᱜ ᱚᱱᱟ ᱚᱲᱟᱜ ᱵᱷᱤᱛᱤᱨ ᱨᱮ, ᱱᱩᱠᱤᱱ ᱪᱮᱫ ᱞᱮᱠᱟ ᱚᱱᱟᱛᱮ ᱠᱤᱪᱷᱩ ᱠᱤᱱ ᱜᱷᱟᱹᱞ ᱞᱮᱱᱟ ᱪᱮ ᱵᱟᱝᱟ? ᱪᱮᱫ ᱞᱮᱠᱟᱱᱟᱜ ᱡᱟᱦᱟᱸ ᱟᱹᱠᱤᱱ ᱪᱮᱛᱟᱱ ᱨᱮ ᱡᱟᱦᱟᱱᱟᱜ ᱦᱟᱢᱞᱟ ᱡᱟᱦᱟᱸ ᱦᱩᱭ ᱞᱮᱱᱟ? ᱦᱮᱸ, ᱦᱟᱢᱞᱟ ᱦᱩᱭ ᱟᱠᱟᱱᱟ, ᱫᱷᱤᱨᱤ ᱜᱤᱰᱤ ᱟᱠᱟᱫ ᱠᱚᱣᱟ, ᱩᱱᱠᱤᱱ ᱚᱲᱟᱜ ᱵᱷᱤᱛᱤᱨ ᱨᱮᱠᱤᱱ ᱛᱟᱦᱮᱸ ᱠᱟᱱᱟ᱾ ᱟᱨ ᱩᱱᱠᱤᱱ ᱚᱰᱚᱠ ᱦᱚᱸ ᱵᱟᱹᱠᱤᱱ ᱚᱰᱚᱠ ᱫᱟᱲᱮᱭᱟᱫᱟ᱾ ᱟᱨ ᱡᱮᱛᱮ ᱵᱮᱲᱮ ᱟᱞᱮ ᱦᱟᱱᱛᱮ ᱠᱷᱚᱱ ᱞᱮ ᱦᱮᱡ ᱮᱱᱟ, ᱠᱚᱲᱟ ᱠᱚ ᱠᱤᱪᱷᱤ ᱦᱟᱸᱰᱮ ᱯᱩᱞᱤᱥ ᱴᱷᱮᱱ ᱥᱟᱦᱟᱡᱽᱡᱚ ᱞᱟᱹᱜᱤᱫ ᱛᱮ, ᱩᱱᱠᱩ ᱦᱚᱸ ᱵᱟᱠᱚ ᱦᱮᱛᱟᱦᱟᱫᱼᱟ᱾ ᱩᱱᱠᱤᱱ ᱠᱚ ᱢᱮᱱᱟ, ᱡᱟᱦᱟᱸᱭ FIR ᱵᱟᱞᱮ ᱨᱤᱥᱤᱵᱷᱟ, ᱡᱟᱦᱟᱸᱭ ᱮᱴᱟᱠᱚᱜ ᱠᱟᱱᱟ, ᱵᱟᱝᱠᱷᱟᱱ ᱩᱱᱤ ᱢᱟ ᱚᱱᱟ ᱛᱟᱞᱟᱨᱮ ᱢᱮᱱᱟᱭᱟ, ᱥᱮᱸᱜᱮᱞ ᱛᱟᱞᱟᱨᱮ ᱢᱮᱱᱟᱭᱟ, ᱟᱨ ᱩᱱᱤ ᱪᱮᱫ ᱞᱮᱠᱟᱨᱮ ᱚᱰᱚᱠᱚᱜᱼᱟ ᱡᱮ ᱩᱱᱤ FIR ᱮ ᱚᱞ ᱫᱟᱲᱮᱭᱟᱜᱼᱟ? ᱠᱤᱱᱛᱩ ᱚᱱᱟ FIR ᱦᱚᱸ ᱱᱤᱛᱚᱜ ᱫᱷᱟᱹᱨᱤᱡ ᱦᱚᱸ ᱵᱟᱠᱚ ᱜᱨᱚᱦᱚᱱ ᱟᱠᱟᱫᱼᱟ ᱟᱨ ᱵᱟᱠᱚ ᱨᱮᱡᱤᱥᱴᱟᱨ᱾ ᱡᱟᱦᱟᱸ FIR ᱢᱟ ᱵᱟᱝ ᱠᱚ ᱥᱟᱵ ᱟᱠᱟᱫ ᱜᱮᱭᱟ, ᱵᱟᱝ ᱠᱚ ᱨᱮᱡᱤᱥᱴᱟᱨ ᱟᱠᱟᱫ ᱜᱮᱭᱟ, ᱱᱚᱣᱟ ᱛᱤᱨᱮ ᱡᱟᱦᱟᱸ ᱵᱤᱱ ᱥᱟᱵ ᱟᱠᱟᱫ, ᱱᱚᱣᱟ ᱪᱮᱫ ᱠᱟᱱᱟ ᱜᱚᱢᱠᱮ? ᱱᱟᱥᱮᱱᱟᱜ ᱵᱚᱱ ᱧᱮᱞᱟ, ᱡᱟᱦᱟᱸ ᱞᱮᱠᱟ ᱟᱨ ᱱᱩᱠᱤᱱ ᱜᱚᱢᱠᱮ ᱛᱟᱹᱠᱤᱱᱟᱜ ᱵᱚᱱ ᱧᱮᱞᱮᱫ ᱛᱟᱦᱮᱱ, ᱟᱹᱰᱤᱜᱟᱱ ᱠᱤᱪᱷᱩ ᱰᱚᱠᱩᱢᱮᱱᱴᱥ ᱠᱚᱠᱤᱱ ᱟᱹᱜᱩ ᱟᱠᱟᱫᱼᱟ᱾ ᱡᱟᱦᱟᱸ ᱞᱮᱠᱟ ᱠᱳᱨᱴ ᱨᱮ, ᱥᱤᱵᱤᱞ ᱠᱳᱨᱴ ᱨᱮ ᱠᱤᱪᱷᱩᱜᱟᱱ ᱠᱮᱥ ᱦᱚᱸ ᱪᱟᱞᱟᱜ ᱠᱟᱱᱟ, ᱟᱭᱢᱟ ᱡᱟᱭᱜᱟ ᱨᱮ ᱱᱚᱜᱼᱚᱭ ᱡᱟᱭᱜᱟ ᱡᱚᱢᱤ ᱨᱮᱱᱟᱜ ᱴᱤᱠᱚᱴ ᱪᱮ ᱛᱟᱦᱮᱱ ᱨᱮᱡᱤᱥᱴᱟᱨ ᱢᱮᱱᱟᱜ ᱟᱠᱟᱫᱟ᱾ ᱱᱚᱰᱮ ᱯᱩᱨᱟᱹ ᱴᱨᱮᱥ ᱢᱮᱯ ᱥᱟᱞᱟᱜ ᱛᱮᱵᱚᱱ ᱧᱮᱞ ᱫᱟᱲᱮᱭᱟᱜᱼᱟ, ᱡᱟᱦᱟᱸ ᱞᱮᱠᱟ ᱵᱚᱱ ᱧᱮᱞᱮᱜᱼᱟ ᱱᱚᱰᱮ ᱟᱹᱠᱤᱱᱟᱜ ᱧᱩᱛᱩᱢ ᱢᱮᱱᱟᱜ ᱟᱠᱟᱫᱟ, ᱱᱚᱣᱟ ᱴᱨᱮᱥ ᱢᱮᱱᱟᱜᱼᱟ, ᱧᱮᱞ ᱫᱟᱲᱮᱭᱟᱜ ᱠᱟᱱᱟ ᱵᱚᱱ᱾ ᱜᱚᱢᱠᱮ, ᱟᱹᱰᱤ ᱫᱩᱠ ᱨᱮᱱᱟᱜ ᱠᱟᱛᱷᱟ ᱠᱟᱱ ᱜᱮᱭᱟ᱾ ᱛᱮᱦᱮᱧ ᱥᱟᱱᱟᱢ ᱜᱟᱶᱛᱟ ᱠᱚ, ᱟᱹᱫᱤᱵᱟᱹᱥᱤ ᱠᱚ ᱚᱱᱮ ᱠᱚ ᱞᱟᱹᱭ ᱟᱠᱟᱫᱟ, ᱡᱩᱫᱤ ᱡᱩᱢᱤᱫ ᱜᱮ ᱫᱟᱲᱮ, ᱡᱩᱢᱤᱫ ᱡᱟᱦᱟᱸ ᱦᱤᱞᱳᱜ ᱵᱟᱝ ᱛᱟᱦᱮᱱᱟ, ᱮᱱᱠᱷᱟᱱ ᱤᱱᱟᱹ ᱦᱤᱞᱳᱜ ᱠᱷᱟᱱ ᱜᱮ ᱪᱷᱤᱛᱟᱹᱣ ᱪᱮ ᱨᱟᱹᱯᱩᱫ ᱨᱮᱱᱟᱜ ᱟᱱᱟᱴ ᱫᱚ ᱧᱮᱞᱚᱜᱚᱜ ᱜᱮᱭᱟ ᱥᱟᱹᱨᱤ᱾ ᱛᱮᱦᱮᱧ ᱡᱟᱦᱟᱸ ᱞᱮᱠᱟ ᱟᱹᱵᱤᱱ ᱴᱷᱮᱱ ᱡᱟᱦᱟᱸ ᱟᱴᱟᱠ ᱦᱩᱭᱩᱜᱚᱜ ᱠᱟᱱ ᱛᱟᱦᱮᱸᱱ, ᱛᱮᱦᱮᱧ ᱵᱚᱱ ᱧᱮᱞᱮᱜᱼᱟ ᱥᱚᱨᱠᱟᱨ ᱵᱮᱵᱚᱥᱛᱷᱟ ᱨᱮ ᱡᱟᱦᱟᱸ ᱛᱤᱱᱟᱹᱝ ᱦᱚᱲ ᱜᱮ ᱟᱹᱫᱤᱵᱟᱹᱥᱤ ᱠᱚ ᱯᱟᱹᱛᱭᱟᱹᱣ ᱪᱮ ᱛᱮᱦᱮᱧ ᱵᱤᱪᱟᱹᱨ ᱵᱮᱵᱚᱥᱛᱷᱟ ᱨᱮ ᱡᱟᱦᱟᱸ ᱛᱤᱱᱟᱹᱝ ᱦᱚᱲᱟᱜ ᱢᱤᱫᱴᱟᱝ ᱵᱤᱥᱟᱹᱥ ᱢᱮᱱᱟᱜ ᱟᱠᱟᱫᱟ, ᱠᱟᱹᱦᱤ ᱱᱟ ᱠᱟᱹᱦᱤ ᱵᱟᱹᱭ ᱵᱟᱹᱭ ᱛᱮ ᱱᱤᱛᱚᱜ ᱟᱹᱫᱤᱵᱟᱹᱥᱤ ᱠᱚᱣᱟᱜ ᱠᱩᱠᱢᱩ ᱪᱮ ᱟᱹᱫᱤᱵᱟᱹᱥᱤ ᱠᱚᱣᱟᱜ ᱵᱤᱥᱟᱹᱥ ᱫᱚ ᱥᱚᱨᱠᱟᱨ ᱪᱮᱛᱟᱱ ᱠᱷᱚᱱ ᱨᱟᱹᱯᱩᱫ ᱦᱤᱡᱩᱜᱚᱜ ᱠᱟᱱᱟ᱾ ᱡᱟᱦᱟᱸ ᱞᱮᱠᱟ ᱛᱮᱦᱮᱧ ᱱᱚᱰᱮ ᱢᱮᱱᱟᱜ ᱠᱚᱣᱟ, ᱡᱟᱦᱟᱸ ᱞᱮᱠᱟ ᱱᱚᱣᱟ ᱡᱚᱢᱤ ᱢᱟᱢᱞᱟ ᱪᱮ ᱦᱟᱥᱟ ᱢᱟᱢᱞᱟ ᱤᱫᱤ ᱠᱟᱛᱮ ᱟᱹᱨᱟᱹᱭ ᱵᱤᱵᱷᱟᱜᱽ ᱡᱟᱦᱟᱸ ᱢᱮᱱᱟᱜ ᱟᱠᱟᱫᱟ, ᱱᱩᱠᱩ ᱦᱚᱸ ᱛᱮᱦᱮᱧ ᱯᱚᱫᱚᱠᱷᱮᱯ ᱪᱮᱫ ᱦᱚᱸ ᱵᱟᱝ ᱠᱚ ᱤᱫᱤᱭᱮᱫᱼᱟ᱾ ᱡᱩᱫᱤ ᱱᱩᱠᱩ ᱛᱷᱟᱱᱟ ᱠᱚ ᱪᱟᱞᱟᱜ ᱠᱟᱱᱟ, ᱛᱷᱟᱱᱟ ᱨᱮ FIR ᱦᱚᱸ ᱵᱟᱝ ᱠᱚ ᱨᱮᱡᱤᱥᱴᱟᱨᱮᱫ ᱠᱚᱣᱟ᱾ ᱟᱨ ᱚᱱᱟ ᱥᱩᱨ ᱨᱮ ᱡᱟᱦᱟᱸᱭ ᱮᱴᱟᱜ ᱜᱟᱛᱟᱠ, ᱠᱩᱲᱢᱤ ᱜᱟᱛᱟᱠ ᱨᱮᱱ ᱦᱚᱲ ᱡᱟᱦᱟᱸᱭ ᱢᱮᱱᱟᱜ ᱠᱚᱣᱟ, ᱫᱷᱚᱢᱠᱟᱣ ᱪᱚᱢᱠᱟᱣ ᱠᱟᱛᱮ ᱡᱩᱫᱤ ᱟᱯᱮ ᱯᱩᱞᱤᱥ ᱥᱴᱮᱥᱚᱱ ᱯᱮ ᱪᱟᱞᱟᱜᱼᱟ, ᱮᱱᱠᱷᱟᱱ ᱟᱯᱮ ᱞᱮ ᱠᱤᱰᱱᱟᱯ ᱯᱮᱭᱟ ᱪᱮ ᱱᱚᱝᱠᱟ ᱫᱷᱚᱢᱠᱟᱣ ᱪᱚᱢᱠᱟᱣ ᱠᱟᱛᱮ ᱠᱚ ᱫᱚᱦᱚ ᱟᱠᱟᱫ ᱠᱤᱱᱟ᱾ ᱫᱮᱞᱟ, ᱠᱷᱟᱴᱚ ᱫᱷᱟᱨᱟ ᱟᱨᱦᱚᱸ ᱜᱟᱹᱦᱤᱨ ᱫᱷᱟᱨᱟ ᱠᱟᱛᱷᱟ ᱵᱚᱱ ᱟᱸᱡᱚᱢᱟ, ᱤᱱᱟᱹ ᱛᱟᱭᱚᱢ ᱵᱟᱹᱲᱛᱤ ᱵᱚᱱ ᱨᱚᱯᱚᱲᱟ᱾ ᱦᱮᱸ, ᱮᱠᱟᱞ ᱥᱟᱭᱵᱟ ᱜᱚᱢᱠᱮ, ᱱᱚᱣᱟ ᱠᱩᱞᱤ ᱥᱟᱱᱟᱧᱟ, ᱟᱯᱮ ᱠᱚ ᱪᱮᱛᱟᱱ ᱨᱮ ᱪᱮᱫ ᱚᱱᱠᱟᱱᱟᱜ ᱜᱷᱚᱴᱚᱱ ᱜᱷᱚᱴᱟᱣ ᱞᱮᱱᱟ ᱛᱟᱦᱮᱸ ᱞᱮᱠᱟᱱᱟᱜ ᱫᱤᱱ ᱨᱮ ᱡᱟᱦᱟᱸ ᱢᱤᱫᱴᱮᱡ ᱟᱯᱮ ᱟᱹᱰᱤ ᱜᱟᱱ ᱱᱤᱨᱟᱥ ᱨᱮ ᱛᱮᱦᱮᱧ ᱢᱮᱱᱟᱜ ᱯᱮᱭᱟ? ᱦᱚᱸ᱾ ᱜᱷᱚᱴᱚᱱᱟ ᱪᱮᱫ ᱠᱟᱱᱟ? ᱜᱷᱚᱴᱚᱱᱟ ᱫᱚ ᱚᱸᱰᱮ ᱟᱞᱮ ᱯᱩᱨᱱᱟᱜᱷᱟᱴᱤ ᱪᱮᱛᱟᱱ ᱨᱮ ᱪᱷᱟᱹᱛᱤᱠ ᱟᱵᱚ ᱵᱟᱵᱟ ᱛᱤᱠᱤᱱ ᱟᱨ ᱤᱨᱤᱞ ᱠᱚᱲᱟ ᱪᱮᱛᱟᱱ ᱨᱮ ᱠᱚ ᱮᱴᱟᱠ ᱠᱮᱫ ᱠᱤᱱᱟ᱾ ᱟᱨ ᱟᱹᱰᱤ ᱮᱢᱟᱱ ᱛᱮᱱᱟᱜ᱾ ᱪᱮᱫ ᱮᱴᱟᱠ ᱨᱮᱱᱟᱜ ᱠᱟᱨᱚᱱ ᱪᱮᱫ ᱚᱱᱠᱟ? ᱠᱟᱨᱚᱱ ᱫᱚ ᱤᱱᱟᱹ ᱡᱟᱭᱜᱟ ᱵᱟᱲᱤ ᱤᱫᱤ ᱠᱟᱛᱮ ᱜᱮ ᱦᱩᱭ ᱟᱠᱟᱱᱟ᱾ ᱟᱨ ᱚᱱᱟ ᱪᱟᱹᱞᱩ ᱟᱠᱟᱱ ᱜᱮᱭᱟ ᱠᱮᱥ ᱦᱚᱸ᱾ ᱟᱵᱚ ᱠᱷᱚᱱ ᱦᱟᱱᱟ ᱵᱷᱤᱛᱨᱤ ᱯᱟᱦᱴᱟ ᱨᱮ ᱟᱨ ᱢᱤᱫ ᱦᱚᱲ ᱡᱟᱭᱜᱟᱭ ᱠᱤᱨᱤᱧ ᱟᱠᱟᱫᱼᱟ, ᱩᱱᱤᱭᱟᱜ ᱦᱚᱨ ᱤᱫᱤ ᱠᱟᱛᱮ ᱱᱟᱦᱟᱜ᱾ ᱚᱱᱟ ᱫᱚ ᱯᱟᱹᱪᱨᱤ ᱦᱟᱱᱟ ᱯᱟᱦᱴᱟ ᱨᱮ ᱦᱚᱨ ᱫᱚ ᱮᱠᱪᱩᱭᱮᱞ ᱫᱚ ᱢᱮᱱᱟᱜᱼᱟ ᱱᱟᱦᱟᱜ, ᱟᱨ ᱩᱱᱤ ᱧᱟᱢ ᱠᱟᱱᱟ ᱵᱷᱤᱛᱨᱤ ᱯᱟᱦᱴᱟ ᱨᱮ, ᱟᱨ ᱡᱟᱦᱟᱸᱭ ᱱᱟᱦᱟᱜ ᱚᱱᱮ ᱟᱵᱟᱫ ᱟᱠᱟᱫᱼᱟ ᱩᱱᱤ ᱜᱮ ᱱᱟᱦᱟᱜ ᱪᱷᱟᱹᱛᱤᱠ ᱠᱟᱱᱟᱭ, ᱟᱨ ᱩᱱᱤ ᱜᱮ ᱦᱚᱲ ᱡᱟᱣᱨᱟ ᱠᱟᱛᱮ ᱮᱴᱟᱠ ᱦᱚᱪᱚ ᱟᱠᱟᱫ᱾ ᱚᱱᱟ ᱡᱟᱭᱜᱟ ᱨᱮᱱᱟᱜ ᱪᱮᱫ ᱚᱱᱠᱟᱱᱟᱜ ᱰᱚᱠᱩᱢᱮᱱᱴ ᱢᱮᱱᱟᱜ ᱛᱟᱯᱮᱭᱟ? ᱦᱚᱸ, ᱡᱚᱛᱚ ᱰᱚᱠᱩᱢᱮᱱᱴ ᱫᱚ ᱟᱵᱚ ᱧᱩᱛᱩᱢ ᱨᱮ ᱢᱮᱱᱟᱜᱼᱟ᱾ ᱛᱤᱱᱟᱹᱜ ᱰᱤᱥᱢᱤᱞ? ᱚᱱᱟ ᱫᱚ ᱱᱟᱦᱟᱜ 14 ᱰᱤᱥᱢᱤᱞ᱾ ᱯᱟᱴᱟ ᱢᱮᱱᱟᱜ ᱛᱟᱯᱮᱭᱟ? ᱯᱟᱴᱟ ᱢᱮᱱᱟᱜᱼᱟ᱾ ᱟᱯᱮ ᱫᱚ ᱚᱸᱰᱮ ᱯᱮ ᱠᱤᱨᱤᱧ ᱞᱮᱜᱼᱟ ᱥᱮ ᱚᱸᱰᱮ ᱫᱚ ᱯᱩᱨᱟᱹ, ᱢᱟᱱᱮ, ᱟᱹᱰᱤ ᱯᱩᱨᱩᱥ ᱯᱩᱨᱩᱥ ᱠᱷᱚᱱᱟᱜ ᱯᱮ ᱦᱮᱡ ᱟᱠᱟᱱᱟ? ᱵᱟᱝᱟ, ᱚᱸᱰᱮ ᱫᱚ ᱠᱤᱨᱤᱧ ᱟᱠᱟᱱᱟ᱾ ᱠᱤᱨᱤᱧ ᱟᱠᱟᱱᱟ ᱚᱱᱟ ᱡᱟᱭᱜᱟ ᱫᱚ᱾ ᱥᱚᱢᱚᱥᱥᱟ ᱫᱚ ᱚᱠᱟ ᱠᱷᱚᱱᱟᱜ? ᱥᱚᱢᱚᱥᱥᱟ ᱫᱚ ᱱᱚᱜᱼᱚ ᱱᱟ ᱦᱚᱨ ᱤᱫᱤ ᱠᱟᱛᱮ ᱜᱮ ᱱᱟᱦᱟᱜ᱾ ᱚᱱᱠᱟᱛᱮ ᱡᱟᱦᱟᱸ ᱵᱷᱤᱛᱨᱤ ᱯᱟᱦᱴᱟ ᱨᱮ ᱢᱮᱱᱟᱜ ᱠᱤᱱᱟ, ᱩᱱᱠᱤᱱ ᱦᱚᱨ ᱚᱱᱟ ᱵᱟᱣᱩᱱᱰᱟᱨᱤ ᱵᱟᱦᱨᱮ ᱛᱟᱹᱠᱤᱱ ᱛᱟᱦᱮᱸ ᱢᱮᱱᱟᱜᱼᱟ, ᱠᱤᱱᱛᱩ ᱩᱱᱠᱤᱱ ᱟᱵᱚᱣᱟᱜ ᱵᱟᱣᱩᱱᱰᱟᱨᱤ ᱚᱱᱟ ᱯᱟᱹᱪᱨᱤ ᱡᱟᱦᱟᱸ, ᱚᱱᱟ ᱦᱚᱸ ᱠᱤᱨᱤᱧ ᱟᱠᱟᱱᱟ, ᱚᱱᱟ ᱨᱮᱭᱟᱜ ᱦᱚᱸ ᱵᱷᱮᱞᱩᱭᱮᱥᱚᱱ ᱦᱩᱭ ᱟᱠᱟᱱᱟ᱾ ᱚᱱᱟ ᱯᱟᱹᱪᱨᱤ ᱵᱷᱤᱛᱨᱤ ᱛᱮ ᱩᱱᱠᱤᱱ ᱦᱚᱨ ᱡᱚᱵᱚᱨᱡᱚᱥᱛᱤ ᱠᱤᱱ ᱧᱟᱢ ᱠᱟᱱᱟ᱾ ᱟᱨ ᱚᱱᱟ ᱨᱮᱫᱚ ᱩᱱᱠᱩ ᱪᱷᱟᱹᱛᱤᱠ ᱡᱟᱦᱟᱸ, ᱩᱱᱠᱩ ᱦᱟᱱᱛᱮ ᱡᱟᱭᱜᱟ ᱠᱚ ᱟᱵᱟᱫ ᱟᱠᱟᱜᱼᱟ, ᱟᱨ ᱩᱱᱠᱩ ᱜᱮᱠᱚ ᱚᱱᱟ ᱨᱮᱱᱟᱝ ᱢᱩᱲ ᱜᱚᱱᱰᱚᱜᱳᱞ ᱫᱚ ᱩᱱᱠᱩ ᱜᱮᱠᱚ ᱠᱨᱤᱭᱮᱴᱮᱜᱼᱟ ᱱᱟᱦᱟᱜ᱾ ᱜᱚᱱᱰᱚᱜᱳᱞ ᱛᱮᱭᱟᱨ ᱡᱟᱦᱟᱸ ᱞᱮᱠᱟ ᱵᱤᱱ ᱞᱟᱹᱭᱮᱫ ᱡᱮ ᱯᱟᱹᱪᱨᱤ ᱛᱟᱦᱮᱸ ᱞᱮᱱ ᱛᱟᱦᱮᱸᱫ, ᱡᱟᱦᱟᱸ ᱰᱟᱦᱟᱨ ᱨᱮ ᱚᱱᱠᱟ ᱛᱮᱠᱚ ᱟᱠᱚ ᱠᱚ ᱪᱟᱞᱟᱜᱼᱟ, ᱦᱮᱸ᱾ ᱛᱚ ᱚᱱᱟ ᱫᱚ ᱛᱤᱱᱟᱹᱜ ᱥᱟᱞ ᱨᱮᱱᱟᱜ ᱜᱷᱚᱴᱚᱱᱟ ᱠᱟᱱᱟ? ᱱᱚᱣᱟ ᱫᱚ ᱡᱟᱭᱜᱟ ᱫᱚ ᱠᱤᱨᱤᱧ ᱟᱠᱟᱱᱟ, 2012 ᱨᱮ ᱠᱤᱨᱤᱧ ᱟᱠᱟᱱᱟ᱾ ᱟᱨ ᱚᱱᱟ ᱢᱟ ᱩᱱ ᱡᱚᱠᱷᱚᱡ ᱢᱟ ᱚᱱᱠᱟ ᱦᱟᱱᱛᱮ ᱚᱲᱟᱜ ᱠᱚᱦᱚᱸ ᱵᱟᱭ ᱛᱟᱦᱮᱸ ᱠᱟᱱᱟ, ᱛᱟᱭᱚᱢ ᱛᱮ ᱚᱲᱟᱜ ᱠᱚ ᱵᱮᱱᱟᱣ ᱠᱮᱜᱼᱟ᱾ ᱤᱱᱟᱹ ᱠᱷᱟᱱ ᱫᱚ ᱱᱤᱭᱟᱹ ᱜᱷᱚᱴᱚᱱᱟ ᱫᱚ 2022 ᱠᱷᱚᱱᱟᱜ ᱦᱩᱭ ᱟᱠᱟᱱᱟ᱾ ᱡᱮ ᱦᱚᱸᱜᱼᱚᱭ ᱡᱮ ᱦᱩᱭᱱᱟ, ᱡᱟᱦᱟᱸ ᱟᱯᱮ ᱪᱮᱛᱟᱱ ᱨᱮ ᱜᱷᱚᱴᱚᱱᱟ ᱦᱩᱭᱱᱟ, ᱪᱮᱫ ᱞᱮᱠᱟ ᱢᱟᱱᱮ ᱫᱷᱚᱢᱠᱟᱣ, ᱪᱮᱫ ᱞᱮᱠᱟ ᱫᱷᱚᱢᱠᱟᱣ ᱪᱚᱢᱠᱟᱣ ᱪᱮᱫ ᱞᱮᱠᱟᱱᱟᱜ ᱛᱟᱦᱮᱸ ᱞᱮᱱ ᱛᱟᱦᱮᱸᱫ? ᱟᱨ ᱱᱚᱣᱟ ᱫᱷᱚᱢᱠᱟᱣ ᱪᱚᱢᱠᱟᱣ ᱫᱚ ᱚᱠᱚᱭ ᱠᱚ ᱮᱢᱟ ᱯᱮᱭᱟ? ᱱᱚᱣᱟ ᱫᱷᱚᱢᱠᱟᱣ ᱫᱚ ᱦᱟᱱᱛᱮ ᱨᱮ ᱡᱟᱦᱟᱸᱭ ᱱᱟᱜ ᱡᱟᱭᱜᱟ ᱟᱵᱟᱫ ᱟᱠᱟᱜᱼᱟ, ᱪᱷᱟᱹᱛᱤᱠ ᱠᱟᱱᱟᱭ, ᱩᱱᱤ ᱜᱮ ᱱᱟᱜ ᱦᱚᱲ ᱡᱟᱣᱨᱟ ᱠᱟᱛᱮ ᱟᱠᱚ ᱪᱤᱞᱤ ᱜᱟᱛᱟᱠ ᱨᱮᱱ ᱦᱚᱲ ᱠᱟᱱᱟ ᱠᱚ? ᱩᱱᱠᱩ ᱫᱚ ᱮᱴᱟᱜ ᱤᱭᱟᱹ ᱨᱮᱱ ᱜᱟᱛᱟᱠ ᱨᱮᱱ ᱦᱚᱲ, ᱟᱵᱚ ᱟᱹᱫᱤᱵᱟᱹᱥᱤ ᱫᱚᱠᱚ ᱵᱟᱝ ᱠᱟᱱᱟ᱾ ᱟᱨ ᱟᱵᱚ ᱟᱹᱫᱤᱵᱟᱹᱥᱤ ᱪᱮᱛᱟᱱ ᱨᱮ ᱱᱚᱣᱟ ᱫᱚ ᱟᱹᱞᱤᱧᱟᱜ ᱟᱨᱫᱟᱥ ᱫᱚ ᱛᱟᱦᱮᱱ ᱠᱟᱱᱟ, ᱱᱚᱝᱠᱟ ᱪᱮᱫ ᱞᱮᱠᱟ ᱟᱵᱚ ᱟᱹᱫᱤᱵᱟᱹᱥᱤ ᱛᱮ ᱟᱹᱰᱤᱜᱟᱱ ᱡᱟᱦᱟᱸ ᱢᱮᱱ ᱨᱮᱱᱟᱜ ᱵᱟᱝᱟ, ᱚᱱᱟ ᱠᱚᱦᱚᱸ ᱚᱱᱠᱟ ᱟᱠᱚ ᱠᱚ ᱢᱮᱱ ᱟᱠᱟᱫᱼᱟ᱾ ᱟᱨ ᱫᱷᱤᱨᱤ ᱠᱚ ᱟᱨ ᱤᱴᱟᱹ ᱠᱚ ᱪᱟᱯᱟᱫ ᱠᱟᱛᱮ ᱚᱲᱟᱜ ᱠᱚᱠᱚ ᱨᱟᱹᱯᱩᱫ ᱟᱠᱟᱫᱼᱟ᱾ ᱟᱨ ᱦᱚᱧᱦᱟᱨᱤᱧ ᱪᱮᱛᱟᱱ ᱨᱮ, ᱦᱚᱧᱦᱟᱨ ᱵᱟᱵᱟ ᱪᱮᱛᱟᱱ ᱨᱮ ᱟᱨ ᱤᱨᱤᱞ ᱠᱚᱲᱟ ᱪᱮᱛᱟᱱ ᱨᱮ ᱯᱩᱨᱟᱹ ᱧᱤᱫᱟᱹ ᱠᱚ ᱮᱴᱟᱠ ᱟᱠᱟᱫᱼᱟ᱾ ᱟᱨ ᱚᱱᱟ ᱤᱫᱤ ᱠᱟᱛᱮ ᱜᱮ ᱜᱚᱲᱚ ᱥᱚᱯᱚᱦᱚᱫ ᱵᱟᱭ ᱧᱟᱢᱚᱜ ᱠᱟᱱᱛᱮ ᱟᱹᱞᱤᱧ ᱱᱤᱛᱚᱜ ᱱᱚᱰᱮ ᱟᱯᱮ ᱴᱷᱮᱱ ᱜᱚᱲᱚ ᱥᱚᱯᱚᱦᱚᱫ ᱞᱤᱧ ᱧᱟᱢ ᱠᱟᱱᱟ᱾ ᱟᱵᱚᱨᱮᱱ ᱡᱟᱦᱟᱸ ᱜᱮ ᱜᱟᱶᱛᱟ ᱠᱚ ᱢᱮᱱᱟᱜ ᱠᱚᱣᱟ, ᱪᱮᱫ ᱞᱮᱠᱟ ᱟᱹᱞᱤᱧ ᱫᱚ ᱞᱤᱧ ᱱᱮᱦᱚᱨᱚᱜ ᱠᱟᱱᱟ, ᱜᱚᱰ ᱡᱚᱦᱟᱨᱚᱜ ᱠᱟᱱᱟᱞᱤᱧ ᱡᱮ ᱟᱹᱞᱤᱧ ᱱᱚᱣᱟ ᱪᱮᱫ ᱞᱮᱠᱟ ᱜᱚᱲᱚ ᱥᱚᱯᱚᱦᱚᱫ ᱟᱹᱞᱤᱧ ᱞᱤᱧ ᱠᱷᱚᱡᱚᱜ ᱠᱟᱱᱟ᱾ ᱡᱟᱦᱟᱸ ᱞᱮᱠᱟ ᱛᱟᱦᱮᱸ ᱞᱮᱠᱟᱱᱟᱜ ᱫᱤᱱ ᱨᱮ ᱡᱟᱦᱟᱸ ᱱᱚᱣᱟ ᱪᱤᱛᱟᱹᱨ ᱡᱟᱦᱟᱸ ᱞᱮᱠᱟ ᱯᱮ ᱧᱮᱞᱮᱫ ᱛᱟᱦᱮᱸ, ᱱᱚᱣᱟ ᱡᱟᱭᱜᱟ ᱨᱮᱱᱟᱜ ᱪᱤᱛᱟᱹᱨ, ᱛᱚ ᱛᱮᱦᱮᱧ ᱱᱩᱠᱩ ᱡᱟᱦᱟᱸ ᱟᱠᱚ ᱪᱮᱛᱟᱱ ᱨᱮ ᱮᱴᱟᱜ ᱜᱟᱛᱟᱠ, ᱢᱮᱱᱫᱚ ᱢᱟᱦᱟᱛᱚ ᱜᱟᱛᱟᱠ ᱨᱮᱱ ᱦᱚᱲ ᱱᱩᱠᱩ ᱪᱮᱛᱟᱱ ᱨᱮ ᱠᱚ ᱟᱴᱟᱠ ᱠᱟᱜᱼᱟ᱾ ᱛᱮᱦᱮᱧ ᱟᱠᱚ ᱡᱟᱦᱟᱸ ᱴᱤᱠᱚᱞ ᱱᱮᱲ ᱦᱟᱥᱟ ᱢᱮᱱᱟᱜ ᱛᱟᱠᱚᱣᱟ, 14 ᱰᱤᱥᱢᱤᱞ ᱠᱚ ᱠᱤᱨᱤᱧ ᱞᱮᱫ ᱛᱟᱦᱮᱸᱫ, ᱛᱚ ᱱᱤᱛᱚᱜ ᱱᱩᱠᱩ ᱠᱚᱣᱟᱜ ᱦᱟᱥᱟ ᱡᱟᱦᱟᱸ ᱢᱮᱱᱟᱜ ᱛᱟᱠᱚᱣᱟ, ᱩᱱᱠᱩ ᱮᱴᱟᱜ ᱦᱚᱲ ᱠᱚ ᱠᱟᱵᱽᱡᱟ ᱟᱠᱟᱫᱼᱟ᱾ ᱢᱮᱱᱫᱚ ᱡᱟᱦᱟᱸ ᱟᱠᱚᱣᱟᱜ ᱡᱟᱦᱟᱸ ᱴᱤᱠᱚᱴ ᱦᱟᱥᱟ ᱪᱮᱛᱟᱱ ᱨᱮ ᱰᱟᱦᱟᱨ ᱠᱚ ᱛᱮᱭᱟᱨᱟ᱾ ᱱᱩᱠᱩ ᱡᱩᱫᱤ ᱠᱚ ᱵᱤᱨᱩᱫᱷ ᱠᱮᱫ ᱠᱷᱟᱱ ᱫᱚ ᱱᱩᱠᱩ ᱪᱮᱛᱟᱱ ᱨᱮ ᱡᱟᱦᱟᱸ ᱦᱩᱴᱟᱹᱱ ᱠᱚᱛᱮ ᱠᱚ ᱪᱟᱯᱟᱫ ᱠᱮᱫ ᱠᱚᱣᱟ ᱟᱨ ᱡᱟᱦᱟᱸ ᱜᱚᱡ ᱨᱮᱱᱟᱜ ᱫᱷᱚᱢᱚᱠ ᱠᱚ ᱮᱢᱟᱜ ᱠᱚᱣᱟ᱾ ᱦᱩᱴᱟᱹᱲ ᱛᱮᱦᱚᱸ ᱠᱚ ᱪᱟᱯᱟᱫ ᱠᱮᱫ ᱠᱚᱣᱟ ᱟᱨ ᱜᱚᱡ ᱨᱮᱱᱟᱜ ᱫᱷᱚᱢᱚᱠ ᱠᱚ ᱮᱢᱟᱜ ᱠᱚᱣᱟ᱾ ᱥᱟᱶᱛᱮ ᱟᱨᱦᱚᱸ ᱢᱤᱫᱴᱤᱡ ᱠᱟᱛᱷᱟ ᱱᱚᱰᱮ ᱧᱮᱞᱚᱜ ᱠᱟᱱᱟ, ᱡᱟᱦᱟᱸ ᱯᱨᱚᱥᱟᱥᱚᱱᱤᱠᱟᱜ ᱜᱚᱲᱚ ᱠᱚ ᱠᱷᱚᱡᱚᱜ ᱠᱟᱱ ᱛᱟᱦᱮᱸᱫ, ᱚᱱᱟ ᱯᱨᱚᱥᱟᱥᱚᱱᱤᱠᱟᱜ ᱜᱚᱲᱚ ᱦᱚᱸ ᱱᱩᱠᱩ ᱴᱷᱤᱠ ᱥᱮ ᱵᱟᱝ ᱠᱚ ᱧᱟᱢ ᱫᱟᱲᱮᱭᱟᱜ ᱠᱟᱱᱟ᱾ ᱛᱮᱦᱮᱧ ᱱᱩᱠᱩ ᱪᱮᱫ ᱠᱚ ᱪᱤᱠᱟᱹᱭᱟ, ᱡᱟᱦᱟᱸ ᱛᱟᱞᱟ ᱴᱟᱺᱰᱤ ᱠᱟᱱᱟ ᱠᱚ᱾ ᱡᱟᱦᱟᱸ ᱞᱮᱠᱟ ᱯᱨᱚᱥᱟᱥᱚᱱᱤᱠ ᱴᱷᱮᱱ ᱯᱮ ᱪᱟᱞᱟᱣ ᱞᱮᱱ ᱛᱟᱦᱮᱸᱫ ᱱᱚᱣᱟ ᱠᱚ ᱤᱫᱤ ᱠᱟᱛᱮ, ᱛᱚ ᱪᱮᱫ ᱞᱮᱠᱟᱱᱟᱜ ᱨᱤᱯᱞᱟᱭ ᱦᱮᱡ ᱞᱮᱱ ᱛᱟᱦᱮᱸᱫ ᱯᱨᱚᱥᱟᱥᱚᱱ? ᱦᱚᱸ, ᱯᱨᱚᱥᱟᱥᱚᱱᱤᱠ ᱡᱟᱦᱟᱸ ᱯᱩᱞᱤᱥ ᱴᱷᱮᱱ ᱞᱮ ᱪᱟᱞᱟᱣ ᱞᱮᱱᱟ, FIR ᱦᱚᱸ ᱵᱟᱠᱚ ᱦᱟᱛᱟᱣ ᱞᱮᱫᱼᱟ, ᱵᱟᱠᱚ ᱨᱮᱡᱤᱥᱴᱟᱨ ᱠᱟᱜᱼᱟ᱾ ᱟᱨ ᱱᱤᱛᱚᱜ ᱫᱷᱟᱹᱨᱤᱡ ᱦᱚᱸ ᱟᱞᱮ ᱞᱮ ᱢᱮᱛᱟ ᱠᱚ ᱠᱟᱱᱟ, ᱱᱤᱛᱚᱜ ᱫᱷᱟᱹᱨᱤᱡ ᱦᱚᱸ ᱵᱟᱠᱚ ᱨᱮᱡᱤᱥᱴᱟᱨ ᱟᱠᱟᱫᱼᱟ FIR᱾ ᱚᱱᱟ ᱤᱫᱤ ᱠᱟᱛᱮ ᱜᱚᱴᱟ ᱯᱟᱲᱟ ᱛᱮ ᱡᱮᱛᱮ ᱵᱮᱲᱮ ᱯᱨᱚᱥᱟᱥᱚᱱᱤᱠ ᱵᱟᱭ ᱥᱟᱦᱟᱡᱽᱡᱚᱭᱮᱫ ᱢᱟ, ᱯᱩᱞᱤᱥ ᱵᱟᱠᱚ ᱥᱟᱦᱟᱡᱽᱡᱚᱭᱮᱫ ᱢᱟ, ᱤᱱᱟᱹ ᱠᱷᱟᱱ ᱛᱚ ᱚᱱᱟ ᱤᱫᱤ ᱠᱟᱛᱮ ᱜᱮ ᱟᱵᱚ ᱡᱟᱦᱟᱸ ᱜᱟᱶᱛᱟ ᱠᱚ ᱡᱟᱦᱟᱸ ᱜᱮ ᱟᱵᱚ ᱢᱮᱱᱟᱜ ᱠᱚᱣᱟ, ᱚᱱᱟ ᱤᱫᱤ ᱨᱮ ᱞᱮ ᱟᱨᱫᱟᱥᱮᱜᱼᱟ ᱡᱮ ᱪᱮᱫ ᱞᱮᱠᱟ ᱟᱹᱞᱤᱧ ᱜᱚᱲᱚ ᱥᱚᱯᱚᱦᱚᱫ ᱱᱤᱦᱟᱹᱛᱤ ᱫᱚᱨᱠᱟᱨ ᱠᱟᱱᱟ᱾ ᱮᱠᱟᱞ, ᱢᱮᱱᱠᱷᱟᱱ ᱛᱟᱦᱮᱸ ᱞᱮᱠᱟᱱᱟᱜ ᱫᱤᱱ ᱨᱮ ᱡᱟᱦᱟᱸ ᱱᱩᱠᱤᱱ ᱜᱚᱢᱠᱮ ᱛᱟᱹᱠᱤᱱ ᱫᱤᱥᱚᱢ ᱦᱚᱲᱟᱜ ᱜᱚᱲᱚ ᱠᱤᱱ ᱠᱷᱚᱡᱚᱜ ᱠᱟᱱᱟ, ᱚᱠᱚᱭ ᱜᱚᱲᱚ ᱟᱹᱠᱤᱱᱟ? ᱡᱟᱦᱟᱸ ᱟᱠᱚᱣᱟᱜ ᱴᱤᱠᱚᱞᱚᱱ ᱦᱟᱥᱟ ᱢᱮᱱᱟᱜ ᱛᱟᱠᱚᱣᱟ, ᱛᱮᱦᱮᱧ ᱮᱴᱟᱜ ᱜᱟᱛᱟᱠ ᱨᱮᱱ ᱦᱚᱲ ᱠᱚ ᱠᱟᱵᱽᱡᱟ ᱟᱠᱟᱫᱼᱟ, ᱢᱮᱱᱠᱷᱟᱱ ᱯᱩᱞᱤᱥ ᱯᱨᱚᱥᱟᱥᱚᱱᱤᱠ ᱥᱮ ᱱᱚᱰᱮ ᱡᱟᱦᱟᱸ ᱛᱤᱱᱟᱹᱜ ᱜᱮ ᱯᱨᱚᱥᱟᱥᱚᱱᱤᱠ ᱢᱮᱱᱟᱜ ᱠᱚᱣᱟ, ᱱᱩᱠᱩ ᱜᱚᱲᱚ ᱥᱚᱯᱚᱦᱚᱫ ᱜᱮ ᱵᱟᱝ ᱠᱚ ᱧᱟᱢᱮᱜᱼᱟ᱾ ᱛᱚ ᱱᱩᱠᱤᱱ ᱠᱚ ᱠᱷᱚᱡᱚᱜ ᱠᱟᱱᱟ ᱡᱮ ᱡᱟᱦᱟᱸ ᱛᱤᱱᱟᱹᱜ ᱜᱟᱶᱛᱟ ᱢᱮᱱᱟᱜ ᱠᱚᱣᱟ, ᱡᱟᱦᱟᱸ ᱛᱤᱱᱟᱹᱜ ᱥᱟᱶᱛᱟ ᱥᱩᱥᱟᱹᱨᱤᱭᱟᱹ ᱠᱚ ᱢᱮᱱᱟᱜ ᱠᱚᱣᱟ, ᱥᱟᱶᱛᱮ ᱫᱤᱥᱚᱢ ᱦᱚᱲ ᱠᱚ ᱢᱮᱱᱟᱜ ᱠᱚᱣᱟ, ᱩᱱᱠᱩ ᱠᱚᱣᱟᱜ ᱜᱚᱲᱚ ᱠᱤᱱ ᱠᱷᱚᱡᱚᱜ ᱠᱟᱱᱟ, ᱪᱮᱫ ᱞᱮᱠᱟᱛᱮ ᱟᱹᱠᱤᱱᱟᱜ ᱦᱟᱥᱟ ᱟᱹᱠᱤᱱ ᱠᱤᱱ ᱧᱟᱢ ᱨᱩᱣᱟᱹᱲᱟ᱾ ᱛᱚ ᱱᱚᱣᱟ ᱛᱤᱨᱮ ᱯᱮ ᱠᱤᱨᱤᱧ ᱠᱮᱜᱼᱟ, ᱡᱟᱦᱟᱸ ᱰᱟᱦᱟᱨ ᱡᱟᱦᱟᱸ ᱛᱟᱦᱮᱸ ᱞᱮᱱ ᱛᱟᱦᱮᱸᱫ, ᱚᱱᱟ ᱯᱟᱹᱪᱨᱤ, ᱩᱱ ᱡᱚᱦᱚᱜ ᱡᱟᱦᱟᱸ ᱰᱤᱢᱟᱨᱠᱮᱥᱚᱱ ᱦᱩᱭ ᱞᱮᱱ ᱛᱟᱦᱮᱸᱫ, ᱦᱚᱸ, ᱟᱨ ᱦᱮᱡ ᱠᱟᱛᱮ ᱢᱟᱱᱮ ᱱᱤᱱᱟᱹᱜ ᱥᱮᱬᱟ ᱡᱟᱭᱜᱟ ᱫᱚ ᱟᱯᱮᱭᱟᱜ ᱠᱟᱱᱟ? ᱦᱚᱸ, ᱰᱤᱢᱟᱨᱠᱮᱥᱚᱱ ᱦᱩᱭ ᱞᱮᱱᱟ ᱟᱨ ᱡᱟᱭᱜᱟ ᱫᱚ ᱟᱞᱮᱭᱟᱜ ᱜᱮ ᱢᱮᱱᱛᱮ᱾ ᱪᱮᱫ ᱚᱱᱠᱟᱱᱟᱜ ᱰᱚᱠᱩᱢᱮᱱᱴ ᱢᱮᱱᱟᱜ ᱛᱟᱯᱮᱭᱟ ᱚᱱᱟ ᱡᱟᱭᱜᱟ ᱨᱮ? ᱦᱚᱸ, ᱢᱮᱱᱟᱜᱼᱟ᱾ ᱴᱤᱠᱚᱴ ᱯᱟᱴᱟ ᱢᱮᱱᱟᱜᱼᱟ, ᱟᱨ ᱚᱱᱟ ᱨᱮᱱᱟᱝ ᱡᱟᱦᱟᱸ ᱥᱮᱞ did ᱢᱮᱱᱟᱜᱼᱟ, ᱥᱮᱞ did ᱨᱮ ᱡᱚᱛᱚ ᱯᱟᱹᱪᱨᱤ ᱠᱚ ᱮᱢᱟᱱ ᱠᱚ ᱡᱚᱛᱚ ᱢᱮᱱᱥᱚᱱ ᱠᱟᱱᱟ᱾ ᱯᱟᱹᱪᱨᱤ ᱨᱮᱭᱟᱜ ᱵᱷᱮᱞᱩᱭᱮᱥᱚᱱ ᱥᱮᱯᱟᱨᱮᱴ ᱢᱮᱱᱟᱜᱼᱟ, ᱟᱨ ᱚᱱᱟ ᱢᱟᱨᱮ ᱚᱲᱟᱜ ᱠᱤᱨᱤᱧ ᱞᱮᱱᱟ, ᱚᱱᱟ ᱠᱚ ᱡᱚᱛᱚ ᱢᱮᱱᱟᱜ ᱜᱮᱭᱟ᱾ ᱱᱩᱠᱩ ᱯᱨᱚᱥᱟᱥᱚᱱᱤᱠ ᱠᱚ ᱪᱮᱫ ᱠᱚᱠᱚ ᱞᱟᱹᱭᱟᱫ ᱯᱮᱭᱟ? ᱯᱨᱚᱥᱟᱥᱚᱱᱤᱠ ᱩᱱᱠᱩ ᱜᱚᱲᱚ ᱜᱮ ᱵᱟᱠᱚ ᱜᱚᱲᱚ ᱠᱟᱱᱟ, FIR ᱫᱚᱦᱚ ᱜᱮ ᱵᱟᱠᱚ ᱫᱚᱦᱚᱭᱮᱫᱼᱟ᱾ ᱪᱮᱫᱟᱜ ᱵᱟᱝᱠᱚ ᱫᱚᱦᱚᱭᱮᱫᱼᱟ? ᱦᱳᱭ, ᱚᱱᱟ ᱢᱟᱠᱚ ᱢᱮᱱᱮᱫᱼᱟ ᱱᱚᱣᱟ ᱫᱚ ᱱᱟᱜ ᱠᱚᱜᱱᱤᱡᱮᱵᱚᱞ ᱚᱯᱷᱮᱱᱥ ᱵᱟᱝ ᱠᱟᱱᱟ᱾ ᱚᱱᱟ ᱤᱫᱤ ᱠᱟᱛᱮ ᱩᱱᱠᱩ ᱠᱚ ᱢᱮᱱᱮᱫᱼᱟ ᱡᱮ ᱚᱱᱟ ᱫᱚ ᱯᱩᱞᱤᱥ ᱤᱭᱟᱹ ᱫᱚ ᱵᱟᱭ ᱦᱩᱭᱩᱜᱼᱟ᱾ ᱢᱟᱱᱮ ᱱᱚᱣᱟ ᱡᱟᱦᱟᱸ ᱯᱨᱚᱥᱟᱥᱚᱱᱤᱠ ᱵᱟᱝ ᱜᱚᱲᱚ ᱨᱮᱱᱟᱜ ᱠᱟᱨᱚᱱ ᱫᱚ ᱚᱠᱚᱭ ᱠᱚᱣᱟᱜ ᱚᱱᱠᱟ ᱛᱟᱦᱮᱱ ᱠᱟᱱᱟ ᱚᱸᱰᱮ ᱯᱷᱳᱨᱥ? ᱦᱚᱸ, ᱚᱱᱠᱟ ᱛᱟᱦᱮᱱ ᱠᱟᱱᱟ᱾ ᱪᱤᱠᱟᱹᱛᱮ ᱚᱸᱰᱮ ᱯᱚᱞᱤᱴᱤᱠᱟᱞ, ᱦᱳᱭ, ᱨᱟᱡᱽᱱᱤᱛᱤ ᱦᱚᱸ ᱚᱸᱰᱮ ᱵᱚᱞᱚ ᱟᱠᱟᱱᱟᱭ᱾ ᱚᱱᱟ ᱤᱫᱤ ᱠᱟᱛᱮ ᱡᱟᱭᱜᱟ, ᱚᱱᱮ ᱡᱮ ᱰᱟᱦᱟᱨ ᱱᱟᱦᱟᱜ ᱠᱚ ᱟᱠᱚ ᱠᱚ ᱤᱫᱤᱭᱟ, ᱡᱟᱦᱟᱸ ᱞᱮᱠᱟ ᱠᱚ ᱯᱟᱨᱥᱚᱱᱟᱞ ᱰᱟᱦᱟᱨ, ᱛᱚ ᱚᱱᱟ ᱛᱤᱱᱟᱹᱜ ᱰᱤᱥᱢᱤᱞ ᱜᱟᱱ ᱦᱩᱭᱩᱜᱼᱟ ᱚᱱᱟ ᱫᱚ? ᱚᱱᱟ ᱫᱚ 2 ᱰᱤᱥᱢᱤᱞ᱾ 2 ᱰᱤᱥᱢᱤᱞ ᱡᱟᱭᱜᱟ ᱱᱟᱦᱟᱜ ᱟᱯᱮ ᱟᱨᱦᱚᱸ ᱠᱚ ᱦᱟᱛᱟᱣᱮᱫ᱾ ᱦᱳᱭ, ᱚᱱᱠᱟᱛᱮ᱾ ᱪᱮᱫ ᱵᱤᱱ ᱢᱮᱛᱟ ᱠᱚᱣᱟ ᱫᱤᱥᱚᱢ ᱦᱚᱲ? ᱟᱹᱞᱤᱧ ᱚᱱᱟᱜᱮ ᱟᱵᱚ ᱡᱟᱦᱟᱸ ᱫᱤᱥᱚᱢ ᱦᱚᱲ ᱠᱚ, ᱟᱵᱚᱨᱮᱱ ᱜᱟᱶᱛᱟ ᱨᱮᱱ ᱦᱚᱲ ᱠᱚ, ᱟᱹᱞᱤᱧ ᱞᱤᱧ ᱱᱮᱦᱚᱨᱚᱜ ᱠᱟᱱᱟ ᱡᱮ ᱟᱹᱞᱤᱧ ᱯᱨᱚᱥᱟᱥᱚᱱᱤᱠ ᱠᱷᱮᱛᱨᱚ ᱨᱮᱦᱚᱸ ᱥᱟᱦᱟᱡᱽᱡᱚ ᱵᱟᱹᱞᱤᱧ ᱧᱟᱢᱮᱫᱼᱟ, ᱚᱱᱟᱜᱮ ᱥᱟᱦᱟᱡᱽᱡᱚ ᱞᱟᱹᱜᱤᱫ ᱟᱹᱞᱤᱧ ᱱᱮᱦᱚᱨᱮᱫᱼᱟ ᱫᱤᱥᱚᱢ ᱦᱚᱲ᱾